ᱫᱤᱥᱚᱢ ᱠᱷᱚᱵᱚᱨ ᱛᱟᱞᱟᱛᱮ ᱢᱤᱫᱴᱟᱝ ᱟᱹᱰᱤ ᱢᱟᱨᱟᱝ ᱠᱷᱚᱵᱚᱨ ᱞᱮ ᱵᱟᱲᱟᱭ ᱦᱚᱪᱚᱭᱮᱫ ᱯᱮᱭᱟ, ᱡᱟᱦᱟᱸ ᱫᱚ 13 ᱚᱠᱴᱳᱵᱚᱨ 2023 ᱦᱤᱞᱳᱜ 4 ᱱᱚᱝ 10 ᱜᱨᱟᱢ ᱯᱚᱧᱪᱟᱭᱮᱛ, ᱡᱟᱦᱟᱸ ᱫᱚ ᱱᱚᱣᱟ ᱯᱚᱧᱪᱟᱭᱮᱛ ᱨᱮ ᱡᱟᱦᱟᱸ ᱜᱚᱱᱚ ᱰᱮᱯᱩᱴᱮᱥᱚᱱ ᱦᱚᱦᱚ ᱦᱩᱭ ᱞᱮᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮᱫ ᱠᱷᱚᱱ, ᱚᱱᱟ ᱪᱮᱛᱟᱱ ᱨᱮ, ᱱᱚᱣᱟ ᱜᱚᱱᱚ ᱰᱮᱯᱩᱴᱮᱥᱚᱱ ᱪᱮᱛᱟᱱ ᱨᱮ 38 ᱡᱚᱱᱟᱜ ᱪᱮᱛᱟᱱ ᱨᱮ ᱢᱤᱫᱴᱮᱱ ᱠᱮᱥ ᱦᱩᱭ ᱟᱠᱟᱱᱟ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮ ᱢᱮᱱᱮᱫ ᱠᱟᱱᱟ ᱡᱮ ᱱᱚᱣᱟ ᱠᱮᱥ ᱫᱚ ᱮᱲᱮ ᱜᱮᱭᱟ, ᱢᱤᱛᱷᱭᱟ ᱢᱟᱢᱞᱟ ᱨᱮ ᱱᱩᱠᱩ ᱫᱚᱠᱚ ᱡᱚᱲᱟᱣ ᱟᱠᱟᱫ ᱠᱚᱣᱟ᱾ ᱟᱨ ᱚᱱᱠᱟ ᱞᱮᱠᱟᱛᱮ ᱛᱤᱦᱤᱧ ᱱᱩᱭ ᱜᱚᱜᱚ ᱡᱟᱦᱟᱸ ᱟᱭᱟᱜ ᱫᱩᱠ ᱨᱮᱭᱟᱜ ᱠᱟᱛᱷᱟᱭ ᱞᱟᱹᱭᱮᱫ ᱠᱟᱱᱟ ᱨᱟᱜ ᱨᱟᱜ ᱛᱮ, ᱛᱤᱦᱤᱧ ᱱᱚᱣᱟ ᱫᱤᱥᱚᱢ ᱠᱷᱚᱵᱚᱨ ᱛᱟᱞᱟ ᱛᱮᱯᱮ ᱧᱮᱞᱮᱫ ᱠᱟᱱᱟ᱾ ᱛᱮᱦᱮᱧ 13 ᱛᱟᱹᱨᱤᱠᱷ ᱱᱚᱣᱟ ᱜᱷᱚᱴᱚᱱᱟ ᱜᱷᱚᱴᱟᱣ ᱯᱚᱨᱮ, ᱡᱟᱦᱟᱸ ᱜᱷᱚᱴᱚᱱᱟ ᱜᱷᱚᱴᱟᱣ ᱠᱟᱱᱟ, ᱡᱚᱛᱚ ᱜᱮᱯᱮ ᱟᱸᱡᱚᱢ ᱟᱠᱟᱫᱼᱟ ᱱᱤᱥᱪᱚᱭ, ᱥᱳᱥᱟᱞ ᱢᱤᱰᱤᱭᱟ ᱠᱚᱨᱮ ᱯᱮ ᱧᱮᱞ ᱟᱠᱟᱫᱟ, ᱡᱟᱦᱟᱸ ᱫᱚ ᱟᱹᱞᱤᱧᱤᱡ ᱦᱚᱲ ᱛᱮᱦᱮᱧ ᱡᱮᱞ ᱨᱮ ᱢᱮᱱᱟᱭᱟ᱾ ᱠᱟᱨᱚᱱ ᱟᱨ ᱱᱚᱣᱟ ᱠᱟᱹᱢᱤ ᱵᱟᱭ ᱠᱟᱹᱢᱤ ᱟᱠᱟᱫ ᱨᱮᱦᱚᱸ, ᱱᱮᱛᱨᱤᱛᱵᱚ ᱮᱢ ᱞᱮᱫᱟᱭ ᱥᱩᱫᱷᱩ, ᱱᱮᱛᱨᱤᱛᱵᱚ ᱮᱢ ᱠᱟᱛᱮ ᱨᱮᱦᱚᱸ ᱛᱮᱦᱮᱧ ᱱᱚᱣᱟ ᱡᱮᱞ ᱨᱮ ᱢᱮᱱᱟᱭᱟ᱾ ᱠᱟᱨᱚᱱ ᱟᱵᱚᱱᱤᱡ ᱠᱷᱚᱲᱜᱚᱯᱩᱨ ᱛᱚᱞᱟᱴ ᱟᱨ ᱡᱟᱦᱟᱸᱭ ᱮᱥᱯᱤ ᱥᱟᱦᱮᱵ ᱛᱟᱵᱚᱱ, ᱱᱚᱣᱟ ᱜᱮ ᱟᱥᱥᱟᱥ ᱠᱤᱱ ᱮᱢᱟᱫᱮ ᱛᱟᱦᱮᱸᱫ ᱡᱮ ᱱᱤᱡᱮᱛᱮ ᱫᱷᱚᱨᱟ ᱮᱢ ᱞᱮᱠᱷᱟᱱᱮ ᱡᱟᱦᱟᱸ ᱫᱚ 8 ᱫᱤᱱ ᱢᱚᱫᱽᱫᱷᱮ ᱠᱤᱱ ᱚᱰᱚᱝ ᱟᱹᱜᱩ ᱫᱟᱲᱮᱭᱟᱭᱟ᱾ ᱚᱱᱟ ᱠᱷᱟᱹᱛᱤᱨ ᱟᱞᱮ ᱦᱚᱸ ᱡᱚᱛᱚ ᱥᱟᱯᱳᱨᱴ ᱞᱮ ᱮᱢ ᱞᱮᱜᱼᱟ ᱡᱮ ᱴᱷᱤᱠ ᱜᱮᱭᱟ, ᱛᱚᱵᱮ 8 ᱫᱤᱱ ᱢᱚᱫᱽᱫᱷᱮ ᱡᱮᱦᱮᱛᱩ ᱦᱤᱡᱩᱜᱼᱟᱭ, ᱛᱟᱦᱚᱞᱮ ᱪᱟᱞᱟᱣ ᱦᱚᱪᱚᱱᱤᱡᱼᱟ᱾ ᱛᱟᱨᱯᱚᱨᱮ ᱱᱚᱜᱼᱚᱭ ᱛᱮᱦᱮᱧ ᱱᱚᱜᱼᱚᱭ ᱠᱳᱨᱴ ᱨᱮᱠᱚ ᱨᱟᱠᱟᱵ ᱠᱮᱫᱟ 30 ᱛᱟᱹᱨᱤᱠᱷ, 30 ᱛᱟᱹᱨᱤᱠᱷ ᱠᱷᱚᱱ ᱠᱚ ᱮᱢ ᱠᱮᱫᱟ 2 ᱛᱟᱹᱨᱤᱠᱷ, 2 ᱛᱟᱹᱨᱤᱠᱷ ᱠᱷᱚᱱ ᱠᱚ ᱮᱢ ᱠᱮᱫᱟ 7 ᱛᱟᱹᱨᱤᱠᱷ, 7 ᱛᱟᱹᱨᱤᱠᱷ ᱡᱟᱦᱟᱸ ᱫᱚ ᱠᱳᱨᱴ ᱯᱚᱨᱡᱚᱱᱛᱚ ᱜᱮ ᱵᱟᱠᱚ ᱥᱮᱴᱮᱨ ᱞᱮᱫᱮᱭᱟ᱾ ᱢᱮᱱᱠᱷᱟᱱ ᱚᱱᱟ ᱧᱤᱫᱟᱹ ᱥᱮ ᱪᱮᱫ ᱟᱸᱡᱚᱢ ᱠᱮᱫᱟᱞᱤᱧ ᱡᱮ ᱟᱨᱚ ᱨᱟᱡᱽᱟᱹᱨᱤ ᱪᱚᱠᱨᱟᱱᱛᱚ ᱛᱮ ᱡᱟᱦᱟᱸ ᱫᱚ ᱯᱩᱞᱤᱥ ᱱᱤᱡᱮ ᱪᱟᱞᱟᱣ ᱠᱟᱛᱮ ᱠᱮᱥ ᱠᱚ ᱮᱢ ᱦᱚᱴᱚ ᱠᱟᱜᱼᱟ, ᱚᱱᱟ ᱠᱷᱟᱹᱛᱤᱨ ᱜᱮ ᱱᱚᱜᱼᱚᱭ 7 ᱛᱟᱹᱨᱤᱠᱷ ᱠᱳᱨᱴ ᱯᱚᱨᱡᱚᱱᱛᱚ ᱜᱮ ᱵᱟᱠᱚ ᱤᱫᱤ ᱞᱮᱫᱮᱭᱟ᱾ ᱢᱮᱱᱠᱷᱟᱱ ᱟᱨᱚ ᱡᱮ ᱠᱚ ᱮᱢ ᱟᱠᱟᱫᱟ 16 ᱛᱟᱹᱨᱤᱠᱷ, 16 ᱛᱟᱹᱨᱤᱠᱷ ᱡᱮ ᱠᱳᱨᱴ ᱨᱮᱠᱚ ᱫᱮᱡᱮᱭᱟ, ᱛᱟᱨ ᱠᱳᱱᱳ ᱟᱥᱥᱟᱥ ᱡᱮ ᱵᱤᱥᱥᱟᱥ ᱚᱱᱠᱟ ᱦᱚᱸᱛᱚ ᱢᱟᱱᱮ ᱵᱷᱚᱨᱥᱟ ᱜᱮ ᱵᱟᱝ ᱧᱟᱢᱚᱜ ᱠᱟᱱᱟ, ᱟᱨ ᱜᱮᱨᱮᱱᱴᱤ ᱜᱮ ᱵᱟᱹᱪᱩᱜᱼᱟ ᱡᱮ 16 ᱛᱟᱹᱨᱤᱠᱷ ᱠᱚ ᱤᱫᱤᱭᱟ ᱢᱮᱱᱛᱮ᱾ ᱚᱱᱟ ᱠᱷᱟᱹᱛᱤᱨ ᱟᱞᱮ ᱫᱚ ᱩᱱᱠᱩ ᱪᱮᱛᱟᱱ ᱨᱮ ᱵᱷᱚᱨᱥᱟ ᱵᱟᱝ ᱤᱭᱟᱹ ᱠᱟᱛᱮ ᱟᱞᱮ ᱱᱤᱡᱮ ᱞᱮ ᱯᱚᱫ ᱚᱵᱚᱨᱳᱫᱷ ᱞᱮ ᱟᱬᱜᱚᱱᱟ᱾ ᱱᱚᱝᱠᱟ ᱢᱤᱫᱴᱟᱝ ᱥᱤᱫᱽᱫᱷᱟᱱᱛᱚ ᱞᱮ ᱦᱟᱛᱟᱣ ᱟᱠᱟᱫᱟ ᱡᱮ 11 ᱛᱟᱹᱨᱤᱠᱷ ᱟᱞᱮ ᱯᱚᱫ ᱚᱵᱚᱨᱳᱫᱷ ᱞᱮ ᱟᱬᱜᱚᱱ ᱠᱟᱱᱟ᱾ ᱢᱮᱱᱠᱷᱟᱱ ᱡᱟᱦᱟᱸ ᱜᱮ ᱥᱳᱥᱟᱞ ᱢᱤᱰᱤᱭᱟ ᱨᱮ ᱢᱮᱱᱟᱜ, ᱧᱮᱞᱮᱫ ᱛᱟᱵᱚᱱᱟ ᱱᱚᱣᱟ ᱜᱷᱚᱴᱚᱱᱟ, ᱛᱚ ᱡᱷᱚᱛᱚ ᱜᱮ ᱞᱟᱹᱭᱟᱯᱮ ᱠᱟᱹᱱᱟᱹᱧ ᱡᱮ ᱟᱞᱮ ᱜᱚᱲᱚ ᱥᱚᱯᱚᱦᱚᱫ ᱮᱢᱟ ᱞᱮᱯᱮ᱾ ᱢᱮᱱᱠᱷᱟᱱ ᱱᱚᱝᱠᱟ ᱠᱷᱩᱵ ᱜᱮ ᱠᱚᱥᱴᱚ ᱨᱮ ᱢᱮᱱᱟᱜ ᱠᱚᱞᱮ, ᱧᱮᱞ ᱧᱟᱢ ᱞᱮᱯᱮ, ᱱᱩᱱᱟᱹᱜ ᱜᱟᱱ ᱜᱤᱫᱽᱨᱟᱹ ᱯᱤᱫᱽᱨᱟᱹ ᱫᱚ ᱥᱚᱝᱥᱟᱨ ᱪᱟᱹᱞᱩ ᱚᱥᱚᱢᱵᱷᱚᱵᱚᱜ ᱠᱟᱱ ᱛᱟᱹᱞᱤᱧᱟ᱾ ᱢᱮᱱᱠᱷᱟᱱ ᱟᱹᱞᱤᱧ ᱦᱚᱲ ᱡᱩᱫᱤ ᱦᱟᱸᱰᱮ ᱜᱮ ᱛᱟᱦᱮᱸᱭᱮᱱᱟ, ᱛᱚᱵᱮ ᱟᱹᱞᱤᱧ ᱪᱤᱠᱟᱹᱛᱮ ᱥᱚᱝᱥᱟᱨ ᱞᱤᱧ ᱪᱟᱹᱞᱩᱭᱟ? ᱚᱱᱟ ᱠᱷᱟᱹᱛᱤᱨ ᱡᱚᱛᱚ ᱜᱮᱞᱮ ᱞᱟᱹᱭ ᱟᱯᱮ ᱠᱟᱱᱟ, ᱢᱟᱹᱡᱷᱤ ᱦᱚᱯᱚᱱ ᱡᱟᱦᱟᱸ ᱜᱮᱯᱮ ᱧᱮᱞᱮᱜᱼᱟ, ᱛᱚᱵᱮ 11 ᱛᱟᱹᱨᱤᱠᱷ ᱫᱚ ᱜᱚᱲᱚ ᱥᱚᱯᱚᱦᱚᱫ ᱮᱢᱟ ᱞᱮᱯᱮ᱾ ᱯᱮ ᱢᱟᱛᱷᱟᱱᱤ ᱵᱟᱡᱟᱨ ᱨᱮᱱᱟᱜ ᱯᱚᱫ ᱚᱵᱚᱨᱳᱫᱷ ᱞᱮ ᱟᱬᱜᱚᱱ ᱠᱟᱱᱟ, ᱡᱷᱚᱛᱚ ᱜᱮ ᱦᱤᱡᱩᱜ ᱛᱟᱵᱚᱱ ᱯᱮ᱾